ᱚᱠᱟ ᱞᱮᱠᱟ ᱞᱮ ᱥᱮᱴᱤᱝ ᱞᱮᱜᱼᱟ, ᱚᱱᱟ ᱚᱱᱩᱥᱟᱨ ᱠᱟᱹᱴᱤᱡ ᱵᱟᱞᱮ ᱥᱮᱴᱮᱨ ᱫᱟᱲᱮᱭᱟᱫᱼᱟ᱾ ᱴᱷᱤᱠ ᱜᱮᱭᱟ᱾ ᱦᱳᱭ᱾ ᱟᱨᱦᱚᱸ ᱱᱚᱝᱠᱟ ᱜᱮ ᱵᱮᱥ ᱜᱮ ᱠᱚᱨᱟᱣ ᱯᱮ, ᱦᱮᱸ ᱪᱮ? ᱦᱳᱭ᱾ ᱟᱥᱚᱱᱛᱟ ᱵᱚᱪᱷᱚᱨ ᱱᱮᱜᱼᱮ ᱞᱮᱠᱟᱱ ᱴᱟᱭᱤᱯ ᱠᱚ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱛᱮ᱾ ᱟᱨ ᱦᱟᱸᱜ ᱰᱮᱱᱥ ᱫᱷᱟᱢᱟᱠᱟ ᱞᱮ ᱦᱮᱡ ᱟᱠᱟᱱᱟ ᱡᱩᱲᱤ ᱵᱟᱹᱨᱩ᱾ ᱟᱨ ᱪᱮᱫ ᱪᱤᱠᱟᱹᱜ ᱠᱟᱱᱟ? रुको ज़रा, सबर करो। ᱱᱚᱛᱮ ᱨᱮ ᱩᱵ ᱮ ᱥᱟᱵ ᱟᱠᱟᱫ ᱛᱟᱭᱟ ᱱᱩᱭ ᱟᱞᱮ ᱦᱤᱨᱳᱭᱤᱱ ᱠᱟᱱ ᱛᱟᱞᱮᱭᱟ᱾ ᱦᱤᱨᱳᱭᱤᱱᱟᱜ ᱩᱵ ᱱᱤᱛᱚᱜ ᱫᱚ ᱥᱟᱵ ᱟᱠᱟᱫ, ᱩᱱᱤ ᱫᱚ ᱦᱚᱭ ᱡᱩᱞᱩᱯ ᱟᱠᱟᱫ ᱛᱟᱭᱟ᱾ ᱱᱩᱭ ᱛᱟᱹᱞᱤᱧ ᱦᱤᱨᱳᱭᱤᱱ ᱦᱟᱸᱜ, ᱟᱨ ᱵᱟᱨᱭᱟ ᱦᱤᱨᱳ᱾ ᱱᱚᱛᱮ ᱨᱮ ᱥᱟᱭᱤᱰ ᱦᱤᱨᱳ ᱢᱤᱫᱴᱟᱝ ᱢᱮᱱᱟᱭᱟ, ᱛᱟᱨᱯᱚᱨᱮ ᱤᱧ ᱦᱚᱸ ᱦᱤᱨᱳ ᱠᱚᱲᱟ᱾ ᱥᱩᱭᱮᱴᱟᱨ ᱦᱚᱸ ᱵᱟᱢ ᱦᱚᱨᱚᱜᱟ, ᱥᱩᱭᱮᱴᱟᱨ ᱦᱚᱸᱧ ᱥᱟᱵᱟᱭᱟ᱾ ᱥᱮ ᱧᱮᱞᱮ ᱢᱮ ᱠᱩᱲᱤ, ᱛᱟᱨ ᱢᱚᱱᱮᱢ ᱵᱩᱡᱷᱟᱹᱣᱟ᱾ ᱟᱨ ᱱᱤᱛᱚᱜ ᱟᱹᱞᱤᱧ ᱦᱤᱨᱳᱭᱤᱱ ᱥᱟᱞᱟᱜ ᱯᱷᱳᱴᱳ ᱥᱩᱴ ᱠᱚ ᱦᱩᱭ ᱵᱟᱲᱟᱜ ᱠᱟᱱᱟ᱾ ᱟᱨ ᱱᱚᱣᱟ ᱯᱷᱳᱴᱳ ᱥᱩᱴ ᱛᱟᱭᱚᱢ ᱛᱟᱭᱚᱢ ᱛᱮᱜᱮ ᱱᱟᱦᱟᱜ ᱱᱤᱛᱚᱜ ᱰᱮᱱᱥ ᱯᱟᱨᱯᱷᱚᱨᱢᱮᱱᱥ ᱞᱮ ᱫᱮᱠᱷᱟᱣᱟ, ᱚᱱᱟ ᱦᱚᱸ ᱥᱤᱝᱜᱮᱞ ᱦᱤᱨᱳᱭᱤᱱ, ᱰᱚᱵᱚᱞ ᱦᱤᱨᱳ᱾ ᱱᱚᱣᱟ ᱰᱮᱱᱥ ᱯᱟᱨᱯᱷᱚᱨᱢᱮᱱᱥ ᱫᱚ ᱢᱤᱭᱩᱡᱤᱠ ᱛᱟᱦᱮᱸ ᱠᱟᱱ ᱜᱮᱭᱟ, ᱟᱫᱚ ᱱᱚᱰᱮ ᱢᱤᱭᱩᱡᱤᱠ ᱵᱟᱹᱧ ᱞᱟᱜᱟᱣ ᱟᱠᱟᱫᱼᱟ, ᱠᱟᱨᱚᱱ ᱢᱤᱭᱩᱡᱤᱠ ᱞᱟᱜᱟᱣ ᱞᱮᱠᱷᱟᱱ ᱠᱚᱯᱤᱨᱟᱭᱤᱴ ᱠᱞᱮᱢ ᱮ ᱮᱢᱚᱜᱼᱟ, ᱚᱱᱟ ᱠᱷᱟᱹᱛᱤᱨ ᱛᱮ ᱦᱟᱸᱜ ᱢᱤᱭᱩᱡᱤᱠ ᱫᱚᱧ ᱵᱟᱹᱧ ᱞᱟᱜᱟᱣ ᱟᱠᱟᱫᱼᱟ᱾ ᱛᱚ ᱰᱮᱱᱥ ᱦᱟᱸᱜ ᱱᱚᱜᱼᱚ ᱱᱚᱝᱠᱟ ᱞᱤᱧ ᱰᱮᱱᱥ ᱠᱮᱜᱼᱟ ᱟᱹᱞᱤᱧ ᱦᱟᱸᱜ ᱯᱩᱭᱞᱩ, ᱛᱟᱨᱯᱚᱨᱮ ᱥᱮᱠᱮᱱᱰ ᱦᱤᱨᱳ ᱱᱟᱦᱟᱜ ᱟᱹᱞᱤᱧ ᱫᱚ ᱦᱟᱸᱜ ᱢᱮᱨᱮᱡᱽ ᱯᱟᱨᱥᱚᱱ ᱠᱟᱱᱟᱞᱤᱧ ᱦᱟᱸᱜ, ᱵᱟᱯᱞᱟ ᱵᱩᱲᱦᱟᱹ ᱵᱩᱲᱦᱤ ᱰᱮᱱᱥ ᱛᱟᱹᱞᱤᱧ ᱦᱟᱸᱜ ᱱᱚᱣᱟ ᱫᱚ᱾ ᱛᱟᱨᱯᱚᱨᱮ ᱥᱮᱠᱮᱱᱰ ᱦᱤᱨᱳᱭ ᱵᱚᱞᱚᱱᱟ, ᱩᱱᱤ ᱫᱚ ᱰᱟᱺᱜᱩᱣᱟᱹ ᱠᱚᱲᱟ, ᱵᱟᱹᱦᱩ ᱠᱩᱲᱤ ᱥᱟᱶ ᱫᱩᱞᱟᱹᱲ ᱠᱟᱛᱮ ᱦᱟᱸᱜ ᱟᱡ ᱮ ᱯᱷᱮᱨᱟᱨᱚᱜᱼᱟ᱾ ᱟᱨ ᱯᱷᱮᱨᱟᱨᱚᱜ ᱠᱟᱱ ᱚᱵᱚᱥᱛᱷᱟ ᱨᱮ ᱞᱟᱥᱴ ᱢᱳᱢᱮᱱᱴ ᱥᱤᱱ ᱫᱚ ᱦᱟᱸᱜ ᱤᱧ ᱫᱮᱠᱷᱟᱣ ᱟᱯᱮ ᱠᱟᱱᱟ, ᱚᱱᱟ ᱛᱟᱞᱟ ᱨᱮᱦᱚᱸ ᱛᱟᱦᱮᱱ ᱠᱟᱱ ᱜᱮᱭᱟ᱾ ᱛᱚ ᱵᱷᱤᱰᱤᱭᱳ ᱞᱚᱢᱵᱟᱜ ᱠᱟᱱ ᱠᱷᱟᱹᱛᱤᱨ ᱩᱱᱟᱹᱝ ᱵᱟᱹᱧ ᱧᱮᱞ ᱦᱚᱪᱚᱭᱮᱫ ᱵᱚᱣᱟ᱾ ᱛᱚ ᱞᱟᱥᱴ ᱥᱤᱱ ᱫᱚ ᱦᱟᱸᱜ ᱦᱩᱭᱩᱜ ᱠᱟᱱᱟ ᱱᱚᱜᱼᱚᱭ ᱟᱹᱠᱤᱱ ᱦᱟᱸᱜ ᱟᱺᱜᱤᱨᱚᱜ ᱥᱚᱢᱚᱭ ᱥᱮᱴᱮᱨ ᱟᱠᱟᱱ ᱛᱟᱹᱠᱤᱱᱟ ᱟᱨ ᱤᱧ ᱚᱱᱟ ᱚᱠᱛᱚ ᱨᱤᱧ ᱥᱮᱴᱮᱨ ᱟᱠᱟᱱᱟ᱾ ᱟᱨ ᱚᱸᱰᱮ ᱞᱮ ᱧᱟᱯᱟᱢ ᱟᱠᱟᱱᱟ᱾ ᱠᱤᱪᱷᱩᱜᱟᱱ ᱰᱟᱭᱞᱚᱜᱽ ᱠᱚ ᱦᱟᱸᱜ ᱢᱮᱱᱟᱜ ᱟᱠᱟᱫᱼᱟ, ᱥᱮᱨᱮᱧ ᱰᱮᱱᱥ ᱵᱷᱤᱛᱤᱨ ᱨᱮᱜᱮ ᱠᱤᱪᱷᱩᱜᱟᱱ ᱰᱟᱭᱞᱚᱜᱽ ᱠᱚ ᱢᱮᱱᱟᱜ ᱟᱠᱟᱫᱼᱟ᱾ ᱟᱨ ᱚᱸᱰᱮ ᱜᱮ ᱱᱟᱦᱟᱜ ᱠᱤᱪᱷᱩᱜᱟᱱᱤᱧ ᱰᱟᱭᱞᱚᱜᱽ ᱠᱟᱜ ᱠᱤᱱᱟ, ᱥᱟᱶᱛᱮ ᱚᱸᱰᱮ ᱜᱮ ᱥᱮᱠᱮᱱᱰ ᱦᱤᱨᱳ ᱫᱚ ᱦᱟᱸᱜ ᱤᱧ ᱵᱟᱱᱫᱩᱠ ᱜᱚᱡ ᱟᱠᱟᱫᱮᱭᱟ, ᱥᱟᱶᱛᱮ ᱫᱩᱠ ᱠᱟᱹᱦᱤᱥ ᱠᱚ ᱵᱟᱹᱧ ᱥᱟᱢᱵᱲᱟᱣ ᱫᱟᱲᱮᱭᱟᱜ ᱛᱮ ᱤᱧ ᱦᱚᱸᱧ ᱵᱟᱱᱫᱩᱠ ᱜᱚᱡ ᱛᱚᱨᱟ ᱟᱠᱟᱱᱟ ᱱᱤᱡᱮ ᱱᱤᱡᱮ ᱠᱚ᱾ ᱟᱨ ᱦᱟᱸᱜ ᱱᱮᱜᱼᱮ ᱱᱤᱝᱠᱟᱹ ᱜᱮ ᱦᱟᱸᱜ ᱛᱟᱦᱮᱸ ᱠᱟᱱᱟ ᱰᱮᱱᱥ ᱫᱚ᱾ ᱟᱹᱰᱤᱜᱟᱱ ᱱᱚᱣᱟ ᱵᱷᱤᱛᱨᱤ ᱨᱮ ᱢᱮᱱᱟᱜ ᱟᱠᱟᱫᱼᱟ᱾ ᱛᱚ ᱰᱮᱱᱥ ᱯᱟᱨᱯᱷᱚᱨᱢᱮᱱᱥ ᱧᱮᱞ ᱞᱮᱠᱷᱟᱱ ᱫᱚ ᱯᱟᱞᱮ ᱵᱮᱥ ᱵᱩᱡᱷᱟᱹᱜ ᱜᱮᱭᱟ᱾ ᱟᱨ ᱥᱴᱳᱨᱤ ᱫᱚ ᱦᱟᱸᱜ ᱱᱮ ᱱᱤᱝᱠᱟᱹ ᱫᱷᱟᱨᱟ ᱧᱚᱜ ᱵᱮᱱᱟᱣ ᱟᱠᱟᱱᱟ᱾ ᱟᱨ ᱯᱨᱟᱭᱤᱡᱽ ᱠᱚᱫᱚ ᱱᱟᱦᱟᱜ ᱫᱚᱥᱟᱨ ᱦᱤᱞᱳᱜ ᱩᱛᱟᱹᱨ ᱞᱮ ᱤᱫᱤᱭᱮᱜᱼᱟ᱾ ᱟᱨ ᱤᱫᱤ ᱨᱮᱭᱟᱜ ᱠᱟᱨᱚᱱ ᱫᱚ ᱢᱟᱲᱟᱝ ᱦᱤᱞᱳᱜ ᱫᱚ ᱟᱹᱰᱤ ᱞᱚᱜᱚᱱ ᱞᱮ ᱨᱩᱣᱟᱹᱲᱮᱱᱟ, ᱟᱹᱰᱤ ᱥᱚᱠᱛᱚ ᱨᱟᱵᱟᱝ ᱠᱟᱱ ᱛᱟᱦᱮᱸ ᱫᱚ, ᱚᱱᱟ ᱠᱷᱟᱹᱛᱤᱨ ᱟᱹᱰᱤ ᱞᱚᱜᱚᱱ ᱞᱮ ᱨᱩᱣᱟᱹᱲᱮᱱᱟ᱾ ᱟᱨ ᱯᱨᱟᱭᱤᱡᱽ ᱫᱚ ᱫᱚᱥᱟᱨ ᱦᱤᱞᱳᱜ ᱩᱛᱟᱹᱨ ᱞᱮ ᱤᱫᱤᱭᱮᱜᱼᱟ᱾ ᱟᱫᱚ ᱯᱩᱭᱞᱩ ᱜᱮ ᱱᱟᱦᱟᱜ ᱵᱟᱝ? ᱯᱩᱭᱞᱩ ᱜᱮ᱾ ᱟᱨ ᱪᱮᱫ ᱞᱮᱠᱟ, ᱢᱟᱱᱮ, ᱟᱢᱟᱜ ᱮᱠᱥᱯᱤᱨᱤᱭᱮᱱᱥ ᱪᱮᱫ ᱢᱚᱛᱟᱢᱚᱛ ᱠᱟᱹᱴᱤᱡ ᱱᱚᱝᱠᱟ ᱜᱮ ᱠᱟᱹᱴᱤᱡ? ᱢᱚᱛᱟᱢᱚᱛ ᱢᱟ ᱥᱚᱨᱴ ᱴᱟᱭᱤᱢ ᱵᱷᱤᱛᱤᱨ ᱨᱮ ᱟᱞᱮ ᱢᱟᱲᱟᱝ ᱠᱷᱚᱱ ᱢᱚᱛᱟᱢᱚᱛ ᱛᱟᱦᱮᱸ ᱠᱟᱱ ᱜᱮᱭᱟ, ᱟᱫᱚ ᱱᱩᱭ ᱠᱚᱲᱟ ᱦᱟᱜ ᱜᱷᱮᱸᱜᱟ ᱠᱟᱹᱴᱤᱡ ᱛᱟᱦᱮᱸ ᱧᱚᱜ ᱞᱮᱱᱟ, ᱤᱫᱤ ᱠᱟᱛᱮ ᱵᱮᱥ ᱵᱟᱞᱮ ᱵᱮᱱᱟᱣ ᱫᱟᱲᱮᱭᱟᱫᱼᱟ, ᱚᱱᱟᱜᱮ ᱠᱟᱹᱴᱤᱡ ᱫᱩᱠ ᱧᱚᱜ ᱤᱧ ᱵᱩᱡᱷᱟᱹᱣ ᱠᱮᱜᱼᱟ᱾ ᱢᱟᱱᱮ ᱡᱟᱦᱟᱸ ᱛᱤᱱᱟᱹᱜ ᱟᱵᱚ ᱜᱨᱩᱯ ᱵᱷᱤᱛᱤᱨ ᱨᱮ ᱢᱮᱱᱟᱜ, ᱱᱚᱣᱟ ᱛᱚ ᱟᱞᱮ ᱢᱟ ᱵᱮᱥ ᱞᱮ ᱵᱩᱡᱷᱟᱹᱣ ᱛᱮ ᱟᱯᱮ ᱞᱮ ᱟᱞᱮ ᱥᱩᱢᱩᱝ ᱵᱟᱝᱟ, ᱩᱱᱟᱹᱝ ᱦᱚᱲ ᱠᱚ ᱫᱩᱲᱩᱵ ᱟᱠᱟᱱᱟ, ᱟᱫᱚ ᱡᱚᱛᱚ ᱜᱮᱛᱚ ᱚᱱᱟ ᱡᱚᱡᱽ ᱠᱚ ᱴᱷᱤᱠ ᱜᱮᱭᱟ, ᱟᱫᱚ ᱚᱱᱟ ᱢᱟ ᱦᱟᱸᱜ ᱟᱯᱮ ᱵᱮᱥ ᱯᱮ ᱵᱩᱡᱷᱟᱹᱣ ᱠᱮᱜᱼᱟ, ᱟᱫᱚ ᱟᱞᱮ ᱚᱠᱟ ᱠᱚᱨᱮ ᱞᱮ ᱵᱷᱩᱞ ᱟᱠᱟᱫᱼᱟ, ᱟᱞᱮ ᱜᱮᱞᱮ ᱵᱩᱡᱷᱟᱹᱣ ᱫᱟᱲᱮᱭᱟᱫᱼᱟ᱾ ᱚᱱᱟ ᱫᱚ ᱪᱮᱫᱟᱜ, ᱢᱟᱱᱮ, ᱚᱠᱟ ᱞᱮᱠᱟ ᱞᱮ ᱥᱮᱴᱤᱝ ᱞᱮᱜᱼᱟ, ᱚᱱᱟ ᱚᱱᱩᱥᱟᱨ ᱠᱟᱹᱴᱤᱡ ᱵᱟᱞᱮ ᱥᱮᱴᱮᱨ ᱫᱟᱲᱮᱭᱟᱫᱼᱟ᱾ ᱴᱷᱤᱠ ᱜᱮᱭᱟ᱾ ᱦᱳᱭ᱾ ᱟᱨᱦᱚᱸ ᱱᱚᱝᱠᱟ ᱜᱮ ᱵᱮᱥ ᱜᱮ ᱠᱚᱨᱟᱣ ᱯᱮ, ᱦᱮᱸ ᱪᱮ? ᱟᱥᱚᱱᱛᱟ ᱵᱚᱴᱷᱚ ᱱᱮᱜᱼᱮ ᱞᱮᱠᱟᱱ ᱴᱟᱭᱤᱯ ᱠᱚ, ᱢᱟᱱᱮ, ᱚᱠᱚᱭ ᱠᱤ ᱦᱚᱲ ᱠᱚᱣᱟᱜ ᱯᱤᱲᱟᱢ ᱴᱚᱜᱚᱜ ᱞᱮᱠᱟᱱ ᱫᱩᱨᱟᱝ ᱢᱮ ᱟᱨ ᱤᱱᱟᱹ ᱞᱚᱜ ᱛᱮ ᱚᱰᱚᱢᱮ ᱫᱚ ᱛᱟᱠᱚ, ᱚᱰᱚᱢᱮ ᱰᱮᱱᱥ ᱛᱟᱠᱚ᱾ ᱵᱟᱨᱭᱟ, ᱵᱟᱨᱭᱟ, ᱵᱟᱨᱭᱟ ᱥᱮᱴᱤᱝ ᱛᱟᱯᱮ, ᱚᱱᱟᱜᱮ ᱦᱚᱲ ᱦᱩᱰᱤᱧ ᱟᱯᱮᱭᱟᱜ ᱰᱮᱱᱥ ᱦᱤᱡᱩᱜ ᱠᱟᱱᱟ ᱠᱚ, ᱚᱰᱚᱢᱮ ᱫᱮᱠᱷᱟᱣ ᱠᱚ ᱠᱟᱛᱮ ᱚᱰᱚᱢ ᱨᱟᱹᱥᱠᱟᱹ ᱧᱚᱜ ᱵᱚᱱ ᱫᱚᱦᱚᱭᱟ᱾ ᱱᱚᱣᱟ ᱫᱚ ᱵᱚᱭᱦᱟ ᱠᱚᱢᱯᱤᱴᱤᱥᱚᱱ ᱞᱟᱭᱤᱱ ᱨᱮ ᱦᱟᱲᱜᱩ, ᱱᱚᱣᱟ ᱫᱚ ᱠᱮᱵᱚᱞ ᱟᱞᱮ ᱠᱚᱢᱤᱴᱤ ᱛᱮ ᱨᱤᱠᱩᱭᱮᱥᱴ ᱠᱟᱱᱟ᱾ ᱴᱷᱤᱠ ᱜᱮᱭᱟ, ᱴᱷᱤᱠ ᱜᱮᱭᱟ, ᱦᱤᱡᱩᱜ ᱠᱟᱱ ᱵᱚᱨᱥᱚ ᱱᱚᱛᱮ ᱪᱮᱥᱴᱟᱭᱟᱞᱮ ᱵᱟᱨᱭᱟ ᱫᱩᱨᱟᱝ ᱤᱱᱟᱹ ᱯᱩᱨᱟ ᱢᱚᱱ ᱠᱚ ᱫᱤᱞ ᱨᱮ ᱞᱟᱜᱟᱣ ᱧᱚᱜᱚᱜ ᱞᱮᱠᱟ᱾ ᱞᱟᱜᱟᱣ ᱧᱚᱜᱚᱜ ᱠᱟᱱ᱾ ᱟᱨ ᱡᱮ ᱤᱱᱟᱹ ᱥᱚᱢᱚᱭ ᱨᱮ ᱟᱯᱮᱭᱟᱜ ᱰᱮᱱᱥ ᱨᱮ ᱦᱚᱲ ᱠᱚ ᱥᱟᱭᱞᱮᱱᱴ ᱠᱚ ᱛᱟᱦᱮᱸ ᱠᱟᱱᱟ᱾ ᱛᱟᱨᱯᱚᱨ ᱥᱟᱭᱤᱰ ᱨᱮ ᱪᱮᱫ ᱢᱮᱱᱟᱜ ᱤᱭᱟᱹ, ᱱᱮᱛᱟᱨ ᱞᱟᱸᱫᱟ ᱠᱚ ᱫᱟᱞ ᱠᱚ ᱫᱟᱞ ᱡᱤᱱᱤᱥ ᱫᱚ ᱪᱮᱠᱟ ᱠᱟᱱᱟ, ᱦᱮᱸ? ᱢᱮᱫ ᱛᱮᱢᱟ ᱵᱚ ᱞᱮᱞ ᱠᱮᱫᱟ᱾ ᱠᱤᱱᱛᱩ ᱵᱷᱤᱛᱟᱨ ᱨᱮ ᱟᱵᱚ ᱚᱱᱩᱵᱷᱚᱵ ᱚᱱᱠᱟᱱ ᱡᱤᱱᱤᱥ᱾ ᱢᱮᱱ ᱵᱷᱤᱛᱟᱨ ᱛᱮ ᱵᱚ ᱞᱮᱞ ᱧᱟᱢ ᱠᱮᱫᱟ᱾ ᱢᱚᱴᱟ ᱢᱚᱴᱟ ᱦᱚᱲ ᱠᱚ ᱞᱟᱹᱭᱟ, ᱤᱧ ᱫᱚ ᱵᱮᱥ ᱰᱮᱱᱥ ᱮ ᱥᱮᱱ ᱚᱱᱛᱚᱨ ᱡᱤᱣᱤ ᱛᱮ ᱵᱚ ᱞᱮᱞ ᱵᱷᱤᱛᱟᱨ ᱨᱮ ᱵᱚᱞᱚ ᱟᱠᱟᱱ ᱱᱚᱣᱟ, ᱛᱤ ᱥᱟᱵ ᱦᱩᱭᱩᱜᱼᱟ ᱟᱹᱰᱤ᱾ ᱴᱷᱤᱠ ᱜᱮᱭᱟ, ᱛᱚᱵᱮ ᱡᱚᱛᱚ ᱜᱮ ᱵᱮᱥ ᱜᱮ ᱠᱚᱨᱮ ᱤᱭᱟᱹᱜ ᱯᱮ᱾ ᱠᱟᱞᱚᱢ, ᱠᱟᱞᱚᱢ ᱠᱤᱱ ᱫᱚ ᱮᱱᱮᱡ ᱠᱟᱱᱟ᱾